ᱜᱟᱛᱮ ᱠᱚ, ᱱᱤᱛ ᱫᱚ ᱱᱚᱜᱼᱚᱭ ᱦᱟᱥᱯᱟᱛᱟᱞ ᱠᱷᱚᱱ ᱞᱮ ᱪᱷᱩᱴᱤᱭᱮᱱᱟ, ᱟᱫᱚ ᱱᱚᱜᱼᱚᱭ ᱪᱟᱞᱟᱜ ᱠᱟᱱᱟᱞᱮ᱾ ᱱᱚᱜᱼᱚᱭ ᱟᱞᱮ ᱟᱹᱰᱤ ᱜᱟᱱ ᱢᱮᱱᱟᱜ ᱞᱮᱭᱟ᱾ ᱱᱚᱜᱼᱚᱭ ᱱᱚᱛᱮ ᱨᱮ ᱨᱤᱞᱮᱥᱚᱱ ᱠᱚ ᱢᱮᱱᱟᱜ ᱠᱚᱣᱟ, ᱥᱟᱶᱛᱮ ᱱᱚᱜᱼᱚᱭ ᱟᱹᱞᱤᱧ ᱟᱨ ᱱᱩᱭ ᱫᱤᱱᱮᱥ ᱜᱚᱢᱠᱮ, ᱥᱟᱶᱛᱮ ᱟᱞᱮᱨᱮᱱ ᱨᱚᱧᱡᱤᱛ ᱢᱟᱥᱴᱟᱨ ᱜᱚᱢᱠᱮ ᱢᱮᱱᱟᱭᱟ, ᱥᱟᱶᱛᱮ ᱱᱩᱠᱤᱱ ᱠᱳᱞᱠᱟᱛᱟ ᱠᱷᱚᱱ ᱠᱤᱱ ᱥᱚᱦᱚᱨ ᱥᱮᱴᱮᱨ ᱟᱠᱟᱱᱟ᱾ ᱱᱩᱭ ᱫᱚ ᱦᱩᱭᱩᱜ ᱠᱟᱱᱟ ᱡᱟᱱᱟᱢ ᱟᱭᱳ, ᱥᱟᱶᱛᱮ ᱟᱨ ᱱᱩᱭ ᱫᱚ ᱦᱩᱭᱩᱜ ᱠᱟᱱ ᱛᱟᱵᱚᱱᱟ ᱫᱷᱚᱨᱚᱢ ᱵᱟᱵᱟ᱾ ᱫᱷᱚᱨᱚᱢ ᱵᱟᱵᱟ, ᱫᱷᱚᱨᱚᱢ ᱟᱭᱳ᱾ ᱟᱨ ᱫᱷᱚᱨᱚᱢ ᱟᱭᱳ᱾ ᱟᱨ ᱥᱟᱶᱛᱮ ᱱᱩᱭ ᱟᱡ ᱦᱩᱰᱤᱧ ᱵᱚᱭᱦᱟ ᱵᱚᱱ ᱧᱮᱞ ᱧᱟᱢᱮ ᱠᱟᱱᱟ᱾ ᱟᱨ ᱛᱮᱦᱮᱧ ᱫᱚ ᱱᱩᱭ ᱟᱵᱚᱨᱮᱱ ᱡᱩᱜᱽ ᱡᱟᱞᱟ ᱨᱮ ᱢᱮᱱᱟᱭ ᱛᱮ ᱟᱹᱰᱤ ᱠᱩᱨᱩᱢᱩᱴᱩ ᱠᱟᱛᱮ ᱵᱟᱞᱮ ᱵᱟᱧᱪᱟᱣ ᱫᱟᱲᱮᱭᱟᱫᱮᱭᱟ᱾ ᱟᱨ ᱜᱚᱢᱠᱮ ᱠᱚ ᱟᱨ ᱤᱱᱟᱹᱜ ᱜᱤᱧ ᱫᱮᱠᱷᱟᱣ ᱫᱟᱲᱮᱭᱟᱯᱮ ᱠᱟᱱᱟ᱾ ᱟᱨ ᱟᱹᱰᱤ ᱜᱟᱱ ᱢᱮᱱᱟᱜ ᱞᱮᱭᱟ, ᱟᱹᱰᱤ ᱜᱟᱱ ᱞᱮ ᱦᱮᱡ ᱡᱟᱨᱣᱟ ᱟᱠᱟᱱᱟ ᱱᱚᱰᱮ᱾ ᱟᱫᱚ ᱱᱤᱛ ᱫᱚ ᱱᱚᱜᱼᱚᱭ ᱪᱟᱞᱟᱜ ᱠᱟᱱᱟᱞᱮ, ᱚᱲᱟᱜ ᱛᱮᱞᱮ ᱤᱫᱤᱭᱮ ᱠᱟᱱᱟ᱾ ᱟᱨ ᱥᱟᱶᱛᱮ ᱢᱩᱪᱟᱹᱫ ᱞᱮᱠᱟᱧ ᱩᱫᱩᱜ ᱯᱮ ᱠᱟᱱ ᱛᱟᱵᱚᱱᱟ, ᱱᱚᱰᱮ ᱜᱟᱹᱰᱤ ᱨᱮᱞᱮ ᱞᱟᱫᱮ ᱠᱟᱫᱮᱭᱟ᱾ ᱟᱨ ᱱᱚᱣᱟ ᱮᱢᱵᱩᱞᱮᱱᱥ ᱨᱮᱞᱮ ᱞᱟᱫᱮ ᱠᱮᱫᱮᱭᱟ᱾ ᱟᱨ ᱱᱩᱭ ᱱᱚᱰᱮ ᱞᱮ ᱞᱟᱫᱮ ᱠᱮᱫᱮᱭᱟ᱾ ᱟᱫᱚ ᱱᱤᱛ ᱫᱚᱞᱮ ᱪᱟᱞᱟᱜ ᱠᱟᱱᱟ᱾ ᱟᱨ ᱱᱩᱭᱟᱜ ᱚᱱᱛᱤᱢ ᱥᱚᱝᱥᱠᱟᱨ ᱫᱚ ᱜᱟᱯᱟ ᱥᱮᱫ ᱴᱷᱮᱠᱟᱱ ᱦᱩᱭ ᱠᱟᱱᱟ, ᱱᱚᱝᱠᱟ 12 ᱵᱟᱡᱮ ᱞᱮᱠᱟ᱾ 12-1 ᱵᱟᱡᱮ᱾ 12-1 ᱵᱟᱡᱮ ᱞᱮᱠᱟ᱾ ᱛᱚᱵᱮ ᱡᱟᱦᱟᱸ ᱛᱤᱱᱟᱹᱜ ᱜᱮ ᱥᱩᱨ ᱥᱟᱺᱜᱤᱧ ᱨᱮᱱ ᱯᱮᱲᱟ ᱠᱚ ᱢᱮᱱᱟᱜ ᱠᱚ ᱛᱟᱵᱚᱱᱟ, ᱥᱟᱶᱛᱮ ᱱᱩᱭ ᱨᱮᱱ ᱫᱩᱞᱟᱹᱲᱤᱭᱟᱹ ᱠᱚ, ᱟᱯᱮ ᱱᱚᱝᱠᱟ 1 ᱵᱟᱡᱮ, 12 ᱵᱟᱡᱮ ᱛᱮ ᱱᱚᱰᱮ ᱥᱚᱦᱚᱨ ᱥᱮᱴᱮᱨᱚᱜ ᱛᱟᱵᱚᱱ ᱯᱮ, ᱡᱮᱢᱚᱱ ᱱᱩᱭᱟᱜ ᱚᱱᱛᱤᱢ ᱥᱚᱝᱥᱠᱟᱨ ᱨᱮ ᱡᱚᱛᱚ ᱦᱚᱲ ᱵᱷᱟᱜᱽ ᱵᱚᱱ ᱦᱟᱛᱟᱣ ᱫᱟᱲᱮᱭᱟᱜ ᱢᱟ᱾ ᱢᱟ ᱮᱱᱠᱷᱟᱱ ᱡᱚᱛᱚ ᱠᱚᱜᱮ ᱡᱚᱦᱟᱨ ᱜᱮ᱾ ᱱᱚᱰᱮ ᱫᱩᱲᱩᱵ ᱢᱮ, ᱱᱚᱰᱮ᱾ ᱦᱮᱸ, ᱱᱚᱰᱮ ᱫᱩᱲᱩᱵ ᱢᱮ᱾ ᱴᱷᱤᱠ ᱜᱮᱭᱟ᱾ ᱢᱟ ᱛᱚᱵᱮ ᱜᱚᱢᱠᱮ ᱠᱚ, ᱡᱚᱛᱚ ᱠᱚᱜᱮ ᱡᱚᱦᱟᱨ ᱢᱟ᱾ ᱜᱟᱯᱟ ᱵᱚᱱ ᱧᱟᱯᱟᱢ ᱠᱟᱱᱟ ᱟᱨᱦᱚᱸ ᱵᱤᱠᱨᱚᱢ ᱫᱟᱣᱟᱜ ᱚᱲᱟᱜ ᱨᱮᱜᱮ᱾